ᱥᱟᱹᱜᱩᱱ ᱡᱚᱦᱟᱨ᱾ ᱥᱟᱨ ᱥᱟᱹᱜᱩᱱ ᱴᱤᱵᱷᱤ ᱧᱮᱞᱮᱫ ᱠᱟᱱ, ᱟᱸᱡᱚᱢᱮᱫ ᱠᱟᱱ ᱥᱟᱱᱟᱢ ᱠᱚᱜᱮ ᱥᱟᱹᱜᱩᱱ ᱫᱟᱨᱟᱢᱤᱧ ᱵᱟᱰᱟᱭ ᱦᱚᱪᱚᱭᱮᱫ ᱵᱚᱱᱟ, ᱤᱧ ᱜᱮ ᱥᱩᱵᱷᱨᱟ ᱢᱩᱨᱢᱩ᱾ ᱟᱥᱚᱜ ᱟᱹᱧ ᱥᱟᱱᱟᱢ ᱠᱚ ᱱᱟᱯᱟᱭ ᱜᱮ ᱢᱮᱱᱟᱜ ᱵᱚᱱᱟ ᱟᱨ ᱱᱟᱯᱟᱭ ᱨᱮᱜᱮ ᱵᱚᱱ ᱛᱟᱦᱮᱸ ᱠᱚᱜ ᱢᱟ᱾ ᱛᱤᱦᱤᱧᱟᱜ ᱠᱷᱚᱵᱚᱨ ᱠᱚᱫᱚ ᱦᱩᱭᱩᱜ ᱠᱟᱱᱟ᱾ ଆସନ୍ତାକାଲି ମୟୂରଭଞ୍ଜ ବନ୍ଦ ସଫଳ କର। ଆରେ ଆସନ୍ତାକାଲି ମୟୂରଭଞ୍ଜ ବନ୍ଦ ସଫଳ କର। ଆରେ ମାସା ଆର୍ମି ଜିନ୍ଦାବାଦ। ଆରେ ମାସା ଆର୍ମି ଜିନ୍ଦାବାଦ, ଜିନ୍ଦାବାଦ। ଆସନ୍ତାକାଲି ମୟୂରଭଞ୍ଜ ବନ୍ଦ ସଫଳ କର। ସଫଳ କର, ସଫଳ କର। ମିଳିତ ଆଦିବାସୀ ସଂଗଠନ ଜିନ୍ଦାବାଦ। ଜିନ୍ଦାବାଦ, ଜିନ୍ଦାବାଦ। ଆରେ ମିଳିତ ଆଦିବାସୀ ସଂଗଠନ ଜିନ୍ଦାବାଦ। ଆଦିବାସୀ ଏକତା ଜିନ୍ଦାବାଦ। ᱯᱟᱨᱚᱢᱮᱱ 1 ᱟᱜᱚᱥᱴ 2022 ᱦᱤᱞᱳᱜ ᱳᱰᱤᱥᱟ ᱯᱚᱱᱚᱛ ᱢᱚᱭᱩᱨᱵᱷᱚᱸᱡᱽ ᱦᱚᱱᱚᱛ ᱵᱟᱨᱤᱯᱟᱫᱟ ᱵᱚᱱᱚᱛ ITI ᱨᱮᱱ ᱯᱟᱹᱴᱷᱩᱣᱟᱹ ᱟᱹᱰᱤ ᱵᱮᱵᱟᱹᱲᱤᱡ ᱠᱚ ᱫᱟᱞ ᱦᱚᱪᱚ ᱞᱮᱱᱟ᱾ ᱜᱟᱯᱟ ᱢᱮᱱᱫᱚ 17 ᱟᱜᱚᱥᱴ ᱢᱚᱭᱩᱨᱵᱷᱚᱸᱡᱽ ᱵᱚᱱᱫᱚ ᱦᱩᱭ ᱞᱟᱹᱜᱤᱫᱚᱜ ᱠᱟᱱᱟ ᱟᱨ ᱚᱱᱟ ᱞᱟᱦᱟ ᱛᱮᱦᱮᱧ ᱟᱹᱭᱩᱵ ᱧᱩᱦᱩᱢ ᱚᱠᱛᱚ ᱵᱟᱭᱤᱠ ᱨᱮᱞᱤ ᱛᱟᱞᱟᱛᱮ ᱜᱚᱴᱟ ᱢᱚᱭᱩᱨᱵᱷᱚᱸᱡᱽ ᱵᱟᱰᱟᱭ ᱦᱚᱪᱚ ᱨᱮᱱᱟᱜ ᱠᱟᱹᱢᱤ ᱦᱚᱨᱟ ᱨᱮᱠᱚ ᱪᱷᱩᱴᱟᱹᱣ ᱟᱠᱟᱱᱟ᱾ ᱱᱩᱱ ᱫᱤᱱ ᱯᱟᱨᱚᱢᱮᱱᱟ, ᱢᱩᱞ ᱚᱵᱷᱤᱡᱩᱠᱛᱚ ᱵᱟᱝ ᱠᱚ ᱮᱨᱮᱥᱴ ᱟᱠᱟᱫᱮᱭᱟ᱾ ᱛᱤᱥ ᱠᱚᱛᱮ ᱠᱚ ᱮᱨᱮᱥᱴᱮᱭᱟ, ᱚᱱᱟ ᱦᱚᱸ ᱵᱟᱝ ᱵᱩᱡᱷᱟᱹᱜ ᱠᱟᱱᱟ᱾ ᱜᱟᱯᱟ ᱢᱮᱱᱫᱚ 17 ᱦᱤᱞᱳᱜ ᱢᱚᱭᱩᱨᱵᱷᱚᱸᱡᱽ ᱵᱚᱱᱫᱷᱚ ᱨᱮ ᱫᱚᱠᱟᱱ ᱨᱮᱱ ᱜᱟᱹᱞᱤᱢ ᱠᱚᱣᱟᱜ ᱮᱴᱠᱮᱴᱚᱬᱮ ᱟᱞᱚ ᱦᱩᱭᱩᱜ ᱟᱨ ᱵᱟᱹᱲᱤᱡ ᱡᱟᱦᱟᱱᱟᱜ ᱟᱞᱚ ᱥᱤᱨᱡᱟᱹᱣ ᱞᱟᱹᱜᱤᱫ ᱛᱮᱦᱮᱧᱟᱜ ᱱᱚᱣᱟ ᱠᱟᱹᱢᱤ ᱦᱚᱨᱟ ᱠᱚ ᱥᱟᱵ ᱟᱠᱟᱫᱟ᱾ ᱱᱟᱦᱟᱪᱟᱨ ᱨᱚᱰᱚᱡ ᱠᱚᱪᱞᱚᱱ ᱠᱷᱚᱱ ᱵᱟᱧᱪᱟᱣ ᱞᱟᱹᱜᱤᱫ, ᱜᱟᱹᱞᱤᱢ ᱠᱷᱚᱱ ᱪᱷᱟᱰᱟᱜ ᱞᱟᱹᱜᱤᱫ ᱵᱟᱵᱟ ᱛᱤᱞᱠᱟᱹ ᱢᱟᱹᱡᱷᱤ, ᱥᱤᱫᱷᱩ ᱠᱟᱹᱱᱦᱩ ᱢᱩᱨᱢᱩ ᱟᱨᱦᱚᱸ ᱟᱭᱢᱟ ᱦᱩᱞᱜᱟᱹᱨᱤᱭᱟᱹ ᱠᱚ ᱦᱩᱞ ᱞᱮᱫᱼᱟ᱾ ᱮᱱᱛᱮ ᱨᱮᱦᱚᱸ ᱪᱮᱫᱟᱜ ᱛᱮᱦᱮᱧ ᱦᱚᱸ ᱱᱚᱝᱠᱟᱱ ᱢᱩᱦᱤᱢ ᱦᱟᱞᱚᱛ ᱛᱟᱞᱟᱛᱮ ᱯᱟᱨᱚᱢᱚᱜ ᱞᱟᱜᱟᱣ ᱟᱵᱚᱱ ᱠᱟᱱᱟ? ᱯᱟᱹᱴᱷᱩᱣᱟᱹ ᱠᱚ ᱟᱨ ᱯᱮᱥᱟ ᱜᱟᱶᱛᱟ ᱦᱚᱛᱮᱡ ᱛᱮ ᱦᱚᱦᱚ ᱟᱠᱟᱫ ᱳᱰᱤᱥᱟ ᱯᱚᱱᱚᱛ ᱨᱮ ᱢᱮᱱᱟᱜ ᱡᱚᱛᱚ ᱜᱚᱱᱴᱷᱚᱱ ᱠᱚᱣᱟᱜ ᱜᱚᱲᱚ ᱥᱚᱯᱚᱦᱚᱫ ᱛᱮ ᱦᱩᱭ ᱞᱟᱹᱜᱤᱫᱚᱜ ᱠᱟᱱ ᱢᱚᱭᱩᱨᱵᱷᱚᱸᱡᱽ ᱵᱚᱱᱫᱷᱚ ᱥᱟᱹᱜᱩᱱ ᱞᱟᱹᱜᱤᱫ ᱛᱮ ᱪᱮᱫ ᱠᱚ ᱞᱟᱹᱭ ᱟᱠᱟᱫᱟ, ᱫᱮᱞᱟ ᱵᱚᱱ ᱟᱸᱡᱚᱢ ᱞᱮᱜᱮ᱾ ᱳᱰᱤᱥᱟ ᱠᱷᱚᱱ ᱥᱟᱹᱜᱩᱱ ᱠᱷᱚᱵᱚᱨᱤᱭᱟᱹ ᱥᱩᱵᱨᱚᱛᱚ ᱠᱩᱢᱟᱨ ᱢᱩᱨᱢᱩ᱾ ᱢᱩᱨᱢᱩ, ᱡᱤᱞᱟ ᱯᱮᱥᱟ ᱜᱨᱟᱢ ᱥᱚᱵᱷᱟ ᱠᱳᱚᱨᱰᱤᱱᱮᱥᱚᱱ ᱠᱚᱢᱤᱴᱤ, ᱭᱩᱛᱷ ᱢᱟᱨᱪ, ᱡᱤᱞᱟ ᱯᱨᱮᱥᱤᱰᱮᱱᱴ᱾ ᱛᱮᱦᱮᱧ ᱱᱚᱜᱼᱚᱭ ᱡᱮ ᱯᱮ ᱨᱟᱞᱤᱭᱮᱫᱼᱟ, ᱱᱚᱣᱟ ᱨᱟᱞᱤ ᱨᱮᱱᱟᱜ ᱟᱯᱮ ᱩᱫᱽᱫᱮᱥᱥᱚ ᱪᱮᱫ ᱯᱮ ᱠᱚᱭᱚᱜ ᱠᱟᱜᱼᱟ? ᱟᱨ ᱛᱮᱦᱮᱧ ᱨᱟᱞᱤ ᱨᱮᱱᱟᱜ ᱱᱚᱣᱟ ᱩᱫᱽᱫᱮᱥᱥᱚ ᱠᱟᱱᱟ, ᱛᱮᱦᱮᱧ ᱢᱟᱥᱟ, ᱟᱥᱟ, ᱯᱮᱥᱟ ᱥᱟᱱᱟᱢ ᱥᱚᱝᱜᱚᱴᱷᱚᱱ ᱢᱟᱫᱽᱫᱷᱚᱢ ᱛᱮ ᱛᱮᱦᱮᱧ ᱚᱠᱟ ᱡᱚ ᱜᱟᱯᱟ ᱵᱚᱱᱫ ᱰᱟᱠᱨᱟ ᱦᱚᱦᱚ ᱟᱠᱟᱱᱟ, ᱚᱱᱟᱨᱮ ᱛᱮᱦᱮᱧ ᱥᱟᱱᱟᱢ ᱵᱟᱡᱟᱨ ᱠᱚ ᱮᱵᱚᱝ ᱥᱟᱱᱟᱢ ᱫᱚᱲᱚ ᱠᱚ ᱱᱤᱨᱵᱤᱥᱮᱥ ᱨᱮ ᱥᱟᱱᱟᱢ ᱵᱟᱡᱟᱨ ᱨᱤᱱ ᱦᱚᱲ ᱠᱚ ᱱᱚᱣᱟ ᱠᱟᱛᱷᱟ ᱵᱟᱲᱟᱭ ᱦᱚᱪᱚ ᱠᱚ ᱞᱟᱹᱜᱤᱫ ᱛᱮ ᱛᱮᱦᱮᱧ ᱱᱚᱣᱟ ᱵᱟᱭᱤᱠ ᱨᱟᱞᱤ ᱨᱮᱱᱟᱜ ᱵᱮᱵᱚᱥᱛᱷᱟ ᱟᱠᱟᱱᱟ᱾ ᱦᱳᱭ, ᱦᱳᱭ, ᱪᱮᱫ ᱠᱷᱟᱹᱛᱤᱨ ᱱᱟᱜ ᱵᱤᱱ ᱞᱟᱹᱭ ᱧᱚᱜᱟ? ᱱᱚᱣᱟ ᱫᱚ ᱦᱩᱭᱩᱜ ᱠᱟᱱᱟ ᱨᱤᱛᱟᱹᱭᱱᱤ ITI ᱨᱮ ᱟᱵᱚ ᱟᱹᱫᱤᱵᱟᱹᱥᱤ ᱜᱤᱫᱽᱨᱟᱹ ᱠᱚ ᱛᱮᱦᱮᱧ ᱚᱱᱟ ᱟᱠᱚᱣᱟᱜ ᱴᱨᱮᱰ ᱚᱫᱚᱞ ᱵᱚᱫᱚᱞ ᱠᱷᱟᱹᱛᱤᱨ ᱯᱨᱤᱱᱥᱤᱯᱟᱞ ᱨᱤᱱᱤᱡ ᱵᱚᱠᱚᱛ ᱠᱚᱲᱟ ᱚᱠᱚᱭ ᱠᱤ ᱫᱤᱵᱽᱭᱚᱞᱳᱪᱚᱱ ᱵᱟᱨᱤᱠ ᱛᱮᱦᱮᱧ ᱫᱟᱞ ᱛᱚᱞ ᱟᱠᱟᱫ ᱠᱚᱣᱟ ᱟᱵᱚᱨᱮᱱ ᱟᱹᱫᱤᱵᱟᱹᱥᱤ ᱜᱤᱫᱽᱨᱟᱹ ᱠᱚ᱾ ᱚᱱᱟ ᱨᱮᱱᱟᱜ ᱯᱨᱚᱛᱤᱵᱟᱫ ᱟᱨ ᱚᱱᱟ ᱨᱮᱭᱟᱜ ᱩᱱᱤ ᱚᱠᱚᱭ ᱫᱟᱫᱟᱞᱤᱡ ᱱᱤᱛ ᱫᱷᱟᱹᱵᱤᱡ ᱛᱮ ᱟᱹᱣᱨᱤ ᱟᱨᱮᱥᱴᱚᱜ ᱜᱮᱭᱟᱭ, ᱚᱱᱟ ᱟᱹᱣᱨᱤ ᱟᱨᱮᱥᱴᱚᱜ ᱞᱟᱹᱜᱤᱫ ᱛᱮ ᱯᱨᱚᱥᱟᱥᱚᱱ ᱛᱮᱦᱮᱧ ᱫᱚ ᱵᱟᱝ, ᱜᱟᱯᱟ, ᱚᱠᱟ ᱠᱤ 17/8/2022 ᱨᱮᱠᱚ ᱵᱟᱨᱤᱯᱟᱫᱟ ᱵᱚᱱᱫ ᱞᱟᱹᱜᱤᱫ ᱛᱮ ᱥᱟᱱᱟᱢ ᱥᱚᱝᱜᱚᱴᱷᱚᱱ, ᱟᱹᱫᱤᱵᱟᱹᱥᱤ ᱥᱚᱝᱜᱚᱴᱷᱚᱱ ᱯᱟᱦᱴᱟ ᱠᱷᱚᱱ ᱵᱚᱱᱫ ᱰᱟᱠᱨᱟ ᱫᱮ ᱫᱮᱞᱟ ᱟᱠᱟᱱᱟ᱾ ᱪᱮᱫ ᱞᱮᱠᱟ ᱵᱚᱱᱫ ᱫᱚ ᱱᱟᱜ, ᱪᱮᱫ ᱞᱮᱠᱟ ᱯᱮ ᱵᱚᱱᱫᱮᱜᱼᱟ? ᱢᱟᱱᱮ ᱱᱚᱝᱠᱟ ᱪᱮᱫ ᱞᱮᱠᱟ, ᱠᱷᱟᱹᱞᱤ ᱚᱯᱷᱤᱥ ᱯᱮ ᱵᱚᱱᱫᱮᱜᱼᱟ ᱥᱮ ᱱᱚᱣᱟ ᱜᱟᱹᱰᱤ ᱢᱚᱴᱚᱨ ᱦᱚᱸᱯᱮ ᱵᱚᱱᱫᱮᱜᱼᱟ? ᱜᱟᱹᱰᱤ ᱢᱚᱴᱚᱨ, ᱵᱟᱡᱟᱨ, ᱥᱠᱩᱞ, ᱚᱱᱩᱥᱴᱷᱟᱱ, ᱡᱟᱦᱟᱸ ᱜᱮ ᱢᱮᱱᱟᱜᱼᱟ, ᱠᱟᱨ, ᱢᱚᱴᱚᱨ ᱮᱢᱟᱱ ᱛᱮᱢᱟᱱ ᱡᱷᱚᱛᱚᱣᱟᱜ ᱵᱚᱱᱫᱚᱜᱼᱟ᱾ ᱤᱵᱷᱮᱱ ᱱᱚᱝᱠᱟ ᱠᱤ, ᱢᱟᱱᱮ ᱚᱠᱟ ᱮᱢᱟᱨᱡᱮᱱᱥᱤ ᱥᱮᱵᱟ ᱛᱟᱦᱮᱱᱟ, ᱚᱱᱟ ᱫᱚ ᱛᱟᱦᱮᱱ ᱜᱮᱭᱟ ᱡᱷᱚᱛᱚ ᱦᱚᱲ ᱵᱟᱠᱷᱨᱟ ᱛᱮ᱾ ᱟᱹᱰᱤ ᱟᱭᱢᱟ ᱥᱟᱨᱦᱟᱣ᱾ ᱟᱹᱵᱤᱱᱟᱜ ᱧᱩᱛᱩᱢ ᱞᱟᱹᱭ ᱵᱤᱱ᱾ ᱟᱹᱞᱤᱧ ᱦᱩᱭᱩᱜ ᱠᱟᱱᱟ ᱥᱩᱠᱞᱟᱞ ᱢᱟᱨᱟᱱᱰᱤ, ᱢᱟᱥᱟ ᱟᱨᱢᱤ ᱥᱴᱮᱴ ᱯᱨᱮᱥᱤᱰᱮᱱᱴ᱾ ᱜᱟᱯᱟ ᱫᱚ ᱪᱮᱫ ᱪᱮᱫ ᱵᱚᱱᱫ ᱠᱚᱯᱮ ᱫᱚᱦᱚᱭᱮᱫᱼᱟ ᱱᱟᱜ ᱜᱟᱯᱟ ᱫᱚ? ᱥᱟᱱᱟᱢ ᱚᱯᱷᱤᱥ ᱥᱟᱶᱛᱮ ᱜᱟᱹᱰᱤ ᱢᱚᱴᱚᱨ ᱥᱟᱶᱛᱮ ᱫᱚᱠᱟᱱ ᱵᱟᱡᱟᱨ ᱥᱟᱱᱟᱢ ᱡᱚᱛᱚᱣᱟᱜ ᱵᱚᱱᱫ ᱞᱮ ᱫᱚᱦᱚᱭᱮᱫᱼᱟ᱾ ᱟᱨ ᱚᱱᱟ ᱮᱢᱟᱨᱡᱮᱱᱥᱤ ᱡᱟᱦᱟᱸ ᱥᱮᱵᱟ ᱛᱟᱦᱮᱱ ᱠᱟᱱᱟ, ᱢᱮᱰᱤᱠᱮᱞ ᱦᱩᱭᱮᱱ ᱠᱤᱢᱵᱟ ᱡᱟᱦᱟᱸ ᱟᱵᱚ ᱥᱴᱩᱰᱮᱱᱴ ᱠᱚᱣᱟᱜ ᱚᱱᱟ ᱮᱠᱡᱟᱢ ᱦᱩᱭᱮᱱ, ᱚᱱᱟ ᱠᱚᱫᱚ ᱱᱟᱦᱟᱜ ᱞᱮ ᱵᱟᱫ ᱮᱜᱼᱟ, ᱵᱟᱫ ᱵᱟᱹᱠᱤ ᱥᱟᱱᱟᱢ ᱞᱮ ᱵᱚᱱᱫ ᱮᱜᱼᱟ ᱟᱵᱚᱣᱟᱜ ᱰᱤᱢᱟᱱᱰ ᱯᱷᱩᱞᱯᱷᱤᱞ ᱫᱷᱟᱹᱵᱤᱡ᱾ ᱟᱨ ᱛᱤᱱ ᱵᱷᱳᱨ ᱟᱵᱚ ᱰᱤᱢᱟᱱᱰ ᱵᱟᱝ ᱤᱭᱟᱹᱜ ᱛᱟᱯᱮ, ᱩᱱ ᱵᱷᱳᱨ ᱪᱮᱫ ᱯᱮ ᱪᱤᱠᱟᱹᱭᱟ ᱟᱯᱮ? ᱡᱟᱦᱟᱸ ᱛᱤᱱ ᱵᱷᱳᱨ ᱰᱤᱢᱟᱱᱰ ᱵᱟᱭ ᱯᱷᱩᱞᱯᱷᱤᱞᱚᱜ, ᱤᱱ ᱵᱷᱳᱨ ᱱᱚᱣᱟ ᱛᱮᱦᱮᱧ ᱢᱟ ᱜᱟᱯᱟ ᱢᱟ ᱱᱟᱦᱟᱜ ᱢᱚᱭᱩᱨᱵᱷᱚᱸᱡᱽ ᱞᱮ ᱵᱚᱱᱫᱮᱜᱼᱟ, ᱚᱱᱟ ᱥᱟᱶᱛᱮ ᱟᱜᱟᱢ ᱫᱤᱱ ᱨᱮ ᱢᱚᱭᱩᱨᱵᱷᱚᱸᱡᱽ ᱵᱚᱱᱫ ᱠᱟᱛᱮ ᱦᱚᱸ ᱡᱩᱫᱤ ᱯᱨᱚᱥᱟᱥᱚᱱ ᱱᱚᱣᱟ ᱨᱮᱱᱟᱜ ᱡᱟᱦᱟᱱᱟᱜ ᱜᱮ ᱯᱷᱟᱭᱥᱞᱟ ᱵᱟᱭ ᱦᱟᱛᱟᱣᱟ, ᱛᱟᱦᱚᱞᱮ ᱟᱜᱟᱢ ᱫᱤᱱ ᱨᱮ ᱟᱨᱦᱚᱸ ᱢᱚᱭᱩᱨᱵᱷᱚᱸᱡᱽ ᱵᱚᱱᱫ ᱥᱟᱶᱛᱮ ᱨᱳᱰ ᱵᱞᱚᱠᱚᱜᱼᱟ, ᱛᱷᱟᱱᱟ ᱜᱷᱮᱨᱟᱣᱜᱼᱟ, SP office ᱜᱷᱮᱨᱟᱣᱜᱼᱟ, ᱱᱚᱝᱠᱟᱱᱟᱜ ᱯᱚᱫᱚᱠᱷᱮᱯ ᱦᱟᱛᱟᱣ ᱨᱮᱱᱟᱜ ᱟᱞᱮ ᱱᱚᱣᱟ ᱞᱮ ᱴᱷᱟᱹᱣᱠᱟᱹ ᱟᱠᱟᱜᱼᱟ᱾ ᱟᱫᱚ ᱜᱚᱢᱠᱮ, ᱜᱟᱯᱟ ᱡᱩᱫᱤ ᱱᱚᱣᱟ ᱯᱮᱴᱨᱳᱞ ᱯᱟᱢᱯ ᱠᱚ ᱜᱟᱯᱟ ᱦᱟᱸᱜ ᱯᱮ ᱵᱚᱱᱫᱮᱜᱼᱟ ᱥᱮ ᱵᱟᱝ? ᱦᱚᱸ, ᱯᱮᱴᱨᱳᱞ ᱯᱟᱢᱯ ᱦᱚᱸ ᱵᱚᱱᱫ ᱛᱟᱦᱮᱱᱟ᱾ ᱡᱩᱫᱤ ᱵᱟᱠᱚ ᱵᱚᱱᱫ ᱠᱷᱟᱱ ᱪᱮᱫ ᱠᱚ? ᱵᱟᱠᱚ ᱵᱚᱱᱫ ᱠᱷᱟᱱ ᱞᱮ ᱟᱹᱯᱤᱞ ᱟᱠᱚᱣᱟ ᱡᱮ ᱟᱞᱮᱭᱟᱜ ᱜᱤᱫᱽᱨᱟᱹ ᱪᱮᱛᱟᱱ ᱱᱟᱦᱟᱪᱟᱨ ᱦᱩᱭ ᱠᱟᱱᱟ, ᱱᱚᱣᱟ ᱨᱮᱱᱟᱜ ᱞᱮ ᱯᱨᱚᱛᱤᱵᱟᱫᱮᱜᱼᱟ᱾ ᱛᱮᱦᱮᱧ ᱡᱩᱫᱤ ᱟᱵᱚ ᱟᱹᱫᱤᱵᱟᱹᱥᱤ ᱜᱤᱫᱽᱨᱟᱹ ᱪᱮᱛᱟᱱ ᱨᱮ ᱱᱟᱦᱟᱪᱟᱨ ᱦᱩᱭ ᱠᱟᱱᱟ ᱟᱨ ᱛᱮᱦᱮᱧ ᱡᱩᱫᱤ ᱵᱟᱵᱚᱱ ᱯᱨᱚᱛᱤᱵᱟᱫᱟ, ᱟᱜᱟᱢ ᱫᱤᱱ ᱨᱮ ᱟᱹᱫᱤᱵᱟᱹᱥᱤ ᱦᱚᱲ ᱠᱚ ᱜᱚᱴᱟ ᱜᱚᱴᱟ ᱦᱚᱨ ᱠᱚᱨᱮ, ᱠᱚᱞᱮᱡᱽ ᱠᱚᱨᱮ, ᱵᱟᱠᱷᱟᱱ ᱡᱟᱦᱟᱸ ᱨᱮᱜᱮ ᱟᱹᱫᱤᱵᱟᱹᱥᱤ ᱜᱚᱴᱟ ᱠᱚ ᱫᱟᱞ ᱠᱚᱣᱟ, ᱫᱟᱞ ᱛᱚᱞ ᱠᱚᱣᱟ ᱠᱚ᱾ ᱟᱨ ᱚᱱᱟ ᱠᱷᱟᱹᱛᱤᱨ ᱱᱚᱣᱟ ᱞᱮ ᱯᱨᱚᱛᱤᱵᱟᱫᱮᱜᱼᱟ᱾ ᱟᱨ ᱟᱯᱮ ᱱᱤᱦᱟᱹᱛᱤ ᱱᱚᱣᱟ ᱵᱚᱱᱫ ᱫᱚᱦᱚ ᱦᱩᱭ ᱟᱯᱮᱭᱟ, ᱱᱚᱣᱟ ᱢᱤᱫᱴᱟᱝ ᱨᱤᱠᱩᱭᱮᱥᱴ ᱞᱮ ᱮᱢᱟ ᱠᱚᱣᱟ ᱩᱱᱠᱩ᱾ ᱟᱹᱰᱤ ᱟᱭᱢᱟ ᱥᱟᱨᱦᱟᱣ᱾ ᱢᱟᱥᱮ ᱜᱚᱢᱠᱮ, ᱟᱹᱵᱤᱱᱟᱜ ᱧᱩᱛᱩᱢ ᱞᱟᱹᱭ ᱵᱤᱱ᱾ ᱟᱹᱞᱤᱧᱟᱜ ᱧᱩᱛᱩᱢ ᱯᱟᱱᱰᱩᱨᱟ ᱢᱩᱨᱢᱩ, ᱯᱮᱥᱟ ᱨᱤᱱᱤᱡ ᱡᱤᱞᱟ ᱯᱨᱮᱥᱤᱰᱮᱱᱴ᱾ ᱛᱮᱦᱮᱧ ᱛᱤᱱᱟᱹᱜ ᱥᱟᱸᱜᱮ ᱱᱚᱝᱠᱟ ᱯᱮ ᱡᱟᱣᱨᱟ ᱟᱠᱟᱱᱟ ᱛᱮᱦᱮᱧ ᱵᱟᱭᱤᱠ ᱨᱮᱞᱤ? ᱛᱮᱦᱮᱧ ᱟᱹᱰᱤ ᱥᱟᱸᱜᱮ, ᱟᱞᱮ ᱦᱤᱥᱟᱹᱵ ᱛᱮᱦᱚᱸ ᱵᱟᱞᱮ ᱞᱮᱠᱷᱟ ᱪᱟᱵᱟᱜ ᱠᱟᱱᱟ, ᱚᱱᱠᱟ ᱞᱮ ᱡᱟᱣᱨᱟ ᱟᱠᱟᱱᱟ᱾ ᱛᱚ ᱜᱚᱢᱠᱮ, ᱱᱚᱣᱟ ᱫᱚ ᱵᱟᱭᱤᱠ ᱨᱮᱞᱤ ᱠᱟᱛᱮ ᱟᱯᱮ ᱪᱮᱫ ᱱᱟᱦᱟᱜ ᱚᱱᱠᱟ ᱯᱮ ᱤᱭᱟᱹ ᱞᱟᱹᱜᱤᱫ? ᱵᱟᱭᱤᱠ ᱨᱮᱞᱤ ᱠᱟᱛᱮ ᱛᱮᱦᱮᱧ ᱞᱮ ᱵᱟᱲᱟᱭ ᱦᱚᱪᱚᱭᱮᱫ ᱠᱚᱣᱟ, ᱡᱚᱛᱚ ᱫᱚᱠᱟᱱ ᱵᱟᱡᱟᱨ ᱡᱮᱛᱮ ᱢᱮᱱᱟᱜᱼᱟ, ᱡᱚᱛᱚ ᱞᱮ ᱵᱟᱲᱟᱭ ᱦᱚᱪᱚᱭᱮᱫᱟ, ᱜᱟᱯᱟ ᱞᱮ ᱵᱚᱱᱫᱮᱜᱼᱟ ᱢᱮᱱᱛᱮ ᱢᱚᱭᱩᱨᱵᱷᱚᱸᱡᱽ᱾ ᱱᱚᱣᱟ ᱨᱤᱛᱟᱹᱭᱱᱤ ITI ᱨᱮ ᱡᱮ ᱟᱹᱫᱤᱵᱟᱹᱥᱤ ᱪᱷᱟᱛᱨᱚ ᱪᱮᱛᱟᱱ ᱨᱮ ᱡᱮ ᱱᱟᱦᱟᱪᱟᱨ ᱦᱩᱭ ᱠᱟᱱᱟ, ᱱᱚᱣᱟ ᱫᱤᱵᱽᱭᱚ ᱞᱳᱪᱚᱱ ᱵᱟᱨᱤᱠ ᱡᱮ ᱱᱟᱦᱟᱪᱟᱨᱮ ᱠᱟᱹᱢᱤ ᱠᱟᱜᱼᱟ ᱟᱨ ITI ᱠᱚᱨᱛᱨᱤᱯᱚᱠᱠᱷᱚ ᱡᱚᱛᱚ ᱱᱟᱦᱟᱪᱟᱨ ᱠᱚ ᱠᱟᱹᱢᱤ ᱠᱟᱜᱼᱟ, ᱩᱱᱠᱩ ᱛᱮᱦᱮᱧ ᱱᱤᱛ ᱯᱚᱨᱡᱚᱱᱛᱚ ᱡᱤᱞᱟ ᱯᱨᱚᱥᱟᱥᱚᱱ ᱵᱟᱭ ᱟᱨᱮᱥᱴ ᱟᱠᱟᱫ ᱠᱚᱣᱟ ᱟᱨ ᱩᱱᱠᱩ ᱜᱤᱫᱽᱨᱟᱹ ᱪᱮᱫ ᱦᱚᱸ ᱱᱤᱛ ᱯᱚᱨᱡᱚᱱᱛᱚ ᱯᱚᱨᱤᱠᱠᱷᱟ ᱮᱢᱚᱜ ᱨᱮᱱᱟᱜ ᱵᱟᱭ ᱵᱮᱵᱚᱥᱛᱷᱟ ᱟᱠᱟᱫ᱾ ᱛᱮᱬᱩ ᱠᱚᱨᱤ ᱠᱤᱱᱟ ᱢᱚᱭᱩᱨᱵᱷᱚᱸᱡᱽ ᱜᱟᱯᱟ ᱞᱮ ᱵᱚᱱᱫᱮᱜᱼᱟ᱾ ᱛᱮᱦᱮᱧ 12 ᱜᱷᱚᱱᱴᱟ ᱰᱟᱠᱨᱟ ᱞᱮ ᱮᱢᱮᱜᱼᱟ, 12 ᱜᱷᱚᱱᱴᱟ ᱨᱮ ᱡᱩᱫᱤ ᱛᱤᱦᱤᱧᱟᱜ ᱠᱷᱚᱵᱚᱨ ᱫᱚ ᱱᱚᱰᱮ ᱜᱮ ᱢᱩᱪᱟᱹᱫ ᱮᱱᱟ᱾ ᱱᱤᱛ ᱦᱟᱹᱵᱤᱡ ᱛᱮ ᱥᱟᱨ ᱥᱟᱹᱜᱩᱱ ᱴᱤᱵᱷᱤ ᱪᱮᱱᱮᱞ ᱵᱟᱝᱵᱚᱱ ᱥᱟᱵᱥᱠᱨᱟᱭᱤᱵ ᱠᱟᱜ ᱠᱷᱟᱱ ᱥᱟᱵᱥᱠᱨᱟᱭᱤᱵ ᱛᱟᱵᱚᱱ ᱯᱮ, ᱞᱟᱭᱤᱠ, ᱠᱚᱢᱮᱱᱴ ᱛᱟᱵᱚᱱ ᱯᱮ ᱟᱨ ᱥᱮᱭᱟᱨ ᱛᱟᱵᱚᱱ ᱯᱮ᱾ ᱥᱟᱱᱟᱢ ᱠᱚ ᱵᱩᱜᱤ ᱨᱮᱜᱮ ᱵᱚᱱ ᱛᱟᱦᱮᱸ ᱠᱚᱜ ᱢᱟ᱾ ᱥᱟᱱᱟᱢ ᱠᱚᱜᱮ ᱟᱨ ᱢᱤᱫ ᱫᱷᱟᱣ ᱥᱟᱹᱜᱩᱱ ᱡᱚᱦᱟᱨ᱾